ᱢᱟᱹᱡᱷᱤ ᱵᱟᱵᱟ ᱴᱷᱮᱱ ᱦᱚᱸ ᱢᱮᱱᱟᱜ ᱜᱮᱭᱟ, ᱱᱟᱭᱠᱮ ᱵᱟᱵᱟ ᱴᱷᱮᱱ ᱦᱚᱸ ᱢᱮᱱᱟᱜᱼᱟ ᱜᱟᱹᱞᱛᱤ᱾ ᱜᱟᱹᱞᱛᱤ ᱡᱮᱛᱮ ᱵᱮᱲᱮ ᱯᱚᱨᱡᱚᱱᱛᱚ ᱵᱟᱵᱚ ᱦᱮᱸ ᱥᱟᱹᱨᱤ ᱟᱠᱟᱜᱼᱟ, ᱵᱟᱵᱚ ᱦᱮᱸ ᱥᱟᱹᱠᱟᱹᱨ ᱟᱠᱟᱜᱼᱟ, ᱩᱱ ᱫᱷᱟᱹᱵᱤᱡ ᱫᱚ ᱵᱟᱵᱚ ᱥᱩᱫᱷᱟᱹᱨ ᱫᱟᱲᱮᱭᱟᱜᱼᱟ᱾ ᱱᱩᱠᱩ ᱵᱟᱧᱪᱟᱣ ᱥᱟᱱᱟᱭᱮᱫ ᱞᱮᱭᱟ, ᱟᱵᱚᱨᱤᱱ ᱟᱜᱟᱢ ᱜᱟᱲᱟ, ᱟᱵᱚᱨᱤᱱ ᱠᱟᱹᱴᱤᱡ ᱠᱟᱹᱴᱤᱡ ᱜᱤᱫᱽᱨᱟᱹ, ᱱᱩᱠᱩ ᱵᱟᱧᱪᱟᱣ ᱥᱟᱱᱟᱭᱮᱫ ᱞᱮᱭᱟ᱾ ᱟᱹᱰᱤ ᱢᱟᱨᱟᱝ ᱰᱷᱚᱰᱟ ᱨᱮᱵᱚ ᱧᱩᱨ ᱟᱠᱟᱱᱟ᱾ ᱛᱚᱯᱟ ᱵᱟᱹᱠᱤ ᱢᱮᱱᱟᱜᱼᱟ ᱟᱵᱚᱣᱟᱜ ᱡᱟᱹᱛᱤ ᱥᱟᱶᱛᱟ ᱵᱮᱵᱚᱥᱛᱷᱟ ᱛᱚᱯᱟᱜ ᱞᱟᱹᱜᱤᱫ᱾ ᱡᱩᱫᱤ ᱱᱤᱛᱚᱜ ᱡᱩᱫᱤ ᱵᱟᱞᱮ ᱨᱚᱲ ᱠᱟᱜᱼᱟ, ᱟᱨᱦᱚᱸ 50 ᱥᱟᱞ ᱯᱚᱨᱮ ᱩᱱᱠᱩ ᱠᱚ ᱢᱮᱛᱟ ᱞᱮᱭᱟ, ᱟᱞᱮᱨᱮᱱ ᱜᱤᱫᱽᱨᱟᱹ, ᱤᱧᱤᱡ ᱜᱤᱫᱽᱨᱟᱹ ᱡᱮᱛᱮ ᱵᱮᱲᱮ 25 ᱵᱚᱨᱥᱚᱭ ᱦᱩᱭᱩᱜᱼᱟ, ᱩᱱ ᱡᱚᱠᱷᱚᱱ ᱮ ᱠᱩᱥᱪᱮᱱ ᱤᱧᱟᱭ, ᱢᱮᱛᱟᱹᱧᱟᱭ, "ᱵᱟᱵᱟ, ᱩᱱ ᱡᱚᱠᱷᱚᱱ ᱫᱚ ᱚᱠᱟᱨᱮᱢ ᱛᱟᱦᱮᱸ ᱟᱢ ᱫᱚ? ᱤᱧ ᱞᱟᱹᱜᱤᱫ ᱪᱮᱫ ᱮᱢ ᱠᱟᱹᱢᱤ ᱦᱚᱴᱚ ᱟᱠᱟᱫ?" ᱩᱱ ᱡᱚᱠᱷᱚᱱ ᱠᱩᱞᱤᱧ ᱡᱚᱠᱷᱚᱱ ᱤᱧ ᱪᱮᱫ ᱡᱚᱵᱟᱵ ᱤᱧ ᱮᱢᱟᱭᱟ? ᱟᱯᱮ ᱱᱤᱛᱚᱜ ᱤᱧ ᱵᱟᱵᱟ ᱠᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱚᱧ ᱠᱩᱞᱤᱭᱮᱫ ᱠᱚᱣᱟ, ᱟᱪᱪᱷᱟ, ᱟᱵᱚᱣᱟᱜ ᱵᱮᱵᱚᱥᱛᱷᱟ ᱟᱫᱚ ᱚᱠᱟᱭᱮᱱᱟ? ᱢᱟᱹᱡᱷᱤ ᱯᱟᱨᱜᱟᱱᱟ ᱠᱚ ᱚᱠᱟᱭᱮᱱᱟ? ᱱᱤᱛᱚᱜ ᱢᱟ ᱵᱟᱞᱮ ᱧᱮᱞᱮᱫ ᱠᱚᱣᱟ, ᱟᱹᱛᱩ ᱫᱤᱥᱚᱢ ᱨᱮ ᱦᱚᱲ ᱵᱟᱠᱚ ᱫᱩᱲᱩᱵ ᱫᱟᱲᱮᱭᱟᱜ ᱠᱟᱱᱟ᱾ ᱛᱮᱦᱮᱧ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ, ᱚᱱᱟ ᱨᱮᱱ ᱟᱨ ᱥᱟᱶᱛᱟ ᱨᱮᱱ ᱫᱚᱨᱚᱫᱤᱭᱟᱹ ᱦᱚᱸ ᱠᱟᱱ ᱜᱮᱭᱟᱞᱤᱧ᱾ ᱟᱨ ᱱᱚᱝᱠᱟᱛᱮ ᱥᱚᱨᱠᱟᱨᱤ ᱜᱩᱛᱤ ᱞᱮᱠᱟ ᱛᱮᱫᱚ ᱞᱤᱧ ᱦᱩᱭᱩᱜ ᱠᱟᱱᱟ ᱢᱟᱥᱴᱚᱨ ᱠᱟᱱᱟᱞᱤᱧ, ᱜᱚᱵᱷᱢᱮᱱᱴ ᱥᱠᱩᱞ ᱢᱟᱥᱴᱚᱨ᱾ ᱟᱨ ᱱᱚᱰᱮ ᱡᱟᱦᱟᱸ ᱵᱚ ᱜᱟᱯᱟᱞ ᱢᱟᱨᱟᱣ ᱠᱟᱱᱟ, ᱱᱚᱣᱟ ᱫᱚ ᱥᱟᱶᱛᱟ ᱨᱮᱭᱟᱜ ᱠᱟᱛᱷᱟ ᱵᱚ ᱜᱟᱯᱟᱞ ᱢᱟᱨᱟᱣ ᱠᱟᱱᱟ᱾ ᱱᱚᱰᱮ ᱫᱚ ᱤᱧᱟᱹᱜ ᱠᱟᱛᱷᱟ ᱪᱮ ᱟᱢᱟᱜ ᱠᱟᱛᱷᱟ ᱪᱮ ᱦᱟᱹᱱᱤᱭᱟᱜ ᱠᱟᱛᱷᱟ, ᱱᱟᱹᱭᱟᱜ ᱠᱟᱛᱷᱟ, ᱚᱱᱟ ᱫᱚ ᱵᱟᱵᱚ ᱜᱟᱯᱟᱞ ᱢᱟᱨᱟᱣ ᱠᱟᱱᱟ᱾ ᱱᱚᱰᱮ ᱡᱟᱦᱟᱸ ᱵᱚ ᱜᱟᱯᱟᱞ ᱢᱟᱨᱟᱣ ᱠᱟᱱᱟ, ᱥᱟᱶᱛᱟ ᱨᱮᱭᱟᱜ ᱠᱟᱛᱷᱟ ᱵᱚ ᱜᱟᱯᱟᱞ ᱢᱟᱨᱟᱣ ᱠᱟᱱᱟ, ᱵᱮᱵᱚᱥᱛᱷᱟ ᱨᱮᱭᱟᱜ ᱠᱟᱛᱷᱟ ᱵᱚ ᱜᱟᱞᱢᱟᱨᱟᱣ ᱠᱟᱱᱟ, ᱡᱟᱦᱟᱸ ᱪᱮ ᱟᱵᱚᱣᱟᱜ ᱥᱩᱢᱩᱝ ᱮᱠᱞᱟ ᱦᱚᱲᱟᱜ ᱛᱤ ᱨᱮᱫᱚ ᱵᱟᱹᱱᱩᱜᱼᱟ᱾ ᱚᱱᱟ ᱫᱚ ᱫᱮᱥ ᱫᱤᱥᱚᱢ, ᱡᱟᱹᱛᱤ, ᱥᱟᱶᱛᱟ, ᱫᱷᱚᱨᱚᱢ, ᱨᱟᱭᱨᱤᱛ, ᱞᱟᱠᱪᱟᱨ, ᱟᱹᱨᱤᱪᱟᱹᱞᱤ ᱨᱮᱭᱟᱜ ᱠᱟᱛᱷᱟ ᱠᱟᱱᱟ, ᱡᱚᱛᱚ ᱦᱚᱲᱟᱜ ᱛᱤ ᱨᱮᱭᱟᱜ ᱠᱟᱛᱷᱟ ᱠᱟᱱᱟ᱾ ᱡᱟᱦᱟᱱᱟᱜ ᱵᱚ ᱨᱚᱲᱟ ᱱᱚᱰᱮ, ᱚᱱᱟ ᱫᱚ ᱯᱟᱨᱥᱚᱱᱟᱞᱤ, ᱵᱟᱝᱢᱟ ᱤᱱᱰᱤᱵᱷᱤᱡᱩᱣᱟᱞᱤ, ᱤᱧ ᱮᱠᱞᱟ ᱞᱟᱹᱜᱤᱫ ᱫᱚ ᱵᱟᱹᱧ ᱨᱚᱲᱮᱫᱼᱟ, ᱪᱮ ᱟᱢ ᱮᱠᱞᱟ ᱞᱟᱹᱜᱤᱫ ᱫᱚ ᱵᱟᱹᱧ ᱨᱚᱲᱮᱫᱼᱟ᱾ ᱟᱢ ᱦᱚᱸ ᱤᱧᱤᱡ ᱵᱟᱹᱭᱨᱤᱢ ᱵᱟᱝ ᱠᱟᱱᱟ, ᱪᱮ ᱤᱧ ᱦᱚᱸ ᱟᱢᱤᱡ ᱵᱟᱹᱭᱨᱤᱧ ᱵᱟᱝ ᱠᱟᱱᱟ᱾ ᱚᱱᱟ ᱫᱚ ᱡᱟᱹᱛᱤ ᱥᱟᱶᱛᱟ ᱨᱮᱱ ᱡᱟᱦᱟᱸᱭ ᱵᱟᱹᱭᱨᱤ ᱠᱟᱱᱟ ᱠᱚ, ᱩᱱᱠᱩ ᱞᱟᱹᱜᱤᱫ ᱜᱮᱵᱚ ᱨᱚᱲᱮᱫᱼᱟ, ᱵᱟᱝᱢᱟ ᱡᱟᱹᱛᱤ ᱥᱟᱶᱛᱟ ᱨᱮᱱ ᱡᱟᱦᱟᱸᱭ ᱵᱚᱭᱦᱟ ᱠᱟᱱᱟ ᱠᱚ, ᱢᱤᱥᱤ ᱠᱟᱱᱟ ᱠᱚ, ᱩᱱᱠᱩ ᱞᱟᱹᱜᱤᱫ ᱜᱮᱵᱚ ᱨᱚᱲᱮᱫᱼᱟ᱾ ᱟᱨ ᱤᱧ ᱦᱟᱸᱜ ᱱᱚᱰᱮ ᱡᱟᱦᱟᱸ ᱠᱟᱛᱷᱟ ᱠᱚᱧ ᱥᱚᱫᱚᱨᱟ, ᱚᱱᱟ ᱠᱚᱫᱚ ᱟᱹᱰᱤ ᱵᱚᱦᱚᱜ ᱨᱮᱭᱟᱜ ᱦᱟᱛᱟᱝ ᱠᱚᱦᱚᱸ ᱯᱩᱨᱟᱹ ᱯᱷᱟᱹᱱᱴᱤᱞ ᱛᱩᱫᱩᱜ ᱞᱮᱠᱟᱱ ᱠᱟᱛᱷᱟ ᱜᱮ ᱥᱚᱫᱚᱨᱚᱜᱼᱟ᱾ ᱪᱮᱫᱟᱜ ᱪᱮ ᱱᱚᱣᱟ ᱫᱚ ᱤᱛᱟᱹ ᱞᱮ ᱮᱨᱮᱜᱼᱟ᱾ ᱱᱚᱣᱟ ᱡᱟᱦᱟᱸ ᱤᱛᱟᱹ ᱮᱨ ᱟᱠᱟᱱᱟ, ᱚᱱᱟ ᱫᱚ ᱯᱷᱟᱥᱴ ᱴᱟᱭᱤᱢ ᱦᱩᱭᱩᱜ ᱠᱟᱱᱟ ᱪᱮ ᱱᱚᱰᱮ? ᱚ, ᱥᱴᱟᱪᱩ ᱤᱱᱟᱜᱨᱮᱥᱚᱱ ᱮᱛᱚᱦᱚᱵ ᱮᱱᱟ᱾ ᱟᱪᱪᱷᱟ, ᱢᱟᱲᱟᱝ ᱠᱷᱚᱱ ᱜᱮ ᱮᱛᱚᱦᱚᱵ ᱪᱟᱹᱞᱩ ᱟᱠᱟᱱᱟ᱾ ᱟᱨ ᱱᱚᱣᱟ ᱡᱟᱦᱟᱸ ᱱᱟᱦᱟᱜ ᱵᱚ ᱵᱟᱹᱭᱥᱟᱹᱛ ᱠᱩᱱᱟᱹᱢᱤ, ᱱᱚᱣᱟ ᱡᱟᱦᱟᱸ ᱩᱢᱩᱞ, ᱱᱚᱣᱟ ᱩᱢᱩᱞ ᱫᱚ ᱦᱩᱭᱩᱜ ᱠᱟᱱᱟ ᱥᱩᱢᱩᱝ ᱩᱱᱠᱩ ᱞᱟᱹᱜᱤᱫ ᱜᱮ, ᱡᱟᱦᱟᱸᱭ ᱪᱮ ᱱᱩᱠᱩ ᱨᱤᱱ ᱢᱟᱭᱟᱢ ᱠᱟᱱᱟ ᱵᱚ᱾ ᱚᱠᱚᱭ ᱨᱤᱱ? ᱵᱤᱨᱥᱟᱹ ᱛᱤᱞᱠᱟᱹ ᱨᱤᱱ ᱢᱟᱭᱟᱢ, ᱯᱷᱩᱞᱳ ᱡᱷᱟᱱᱚ ᱨᱤᱱ ᱢᱟᱭᱟᱢ, ᱜᱩᱨᱩ ᱜᱚᱢᱠᱮ ᱡᱚᱭᱯᱟᱞ ᱥᱤᱝ ᱢᱩᱱᱰᱟ ᱨᱤᱱ ᱢᱟᱭᱟᱢ, ᱵᱟᱝᱢᱟ ᱚᱱᱠᱟ ᱡᱟᱦᱟᱸ ᱵᱤᱨ ᱠᱷᱮᱨᱣᱟᱲ ᱟᱹᱫᱤᱢ ᱵᱤᱨᱫᱟᱹᱞᱤ, ᱩᱱᱠᱩ ᱨᱤᱱ ᱢᱟᱭᱟᱢ ᱡᱟᱦᱟᱸᱭ, ᱩᱱᱠᱩ ᱜᱮᱠᱚ ᱫᱩᱲᱩᱵ ᱫᱟᱲᱮᱭᱟᱜᱼᱟ ᱟᱨ ᱩᱱᱠᱩ ᱜᱮᱠᱚ ᱟᱸᱡᱚᱢ ᱫᱟᱲᱮᱭᱟᱜᱼᱟ ᱱᱚᱣᱟ ᱴᱷᱟᱶ ᱨᱮᱫᱚ, ᱡᱟᱦᱟᱸ ᱪᱮ ᱱᱚᱣᱟ ᱫᱚ ᱢᱟᱹᱡᱷᱤ ᱵᱟᱵᱟ ᱛᱤᱠᱤᱱᱟᱜ ᱟᱠᱷᱲᱟ ᱠᱟᱱᱟ᱾ ᱟᱹᱛᱩ ᱦᱤᱥᱟᱹᱵ ᱛᱮᱫᱚ ᱵᱚ ᱢᱮᱱᱟ ᱱᱚᱣᱟ ᱫᱚ ᱢᱟᱹᱡᱷᱤ ᱵᱟᱵᱟ ᱛᱤᱠᱤᱱᱟᱜ ᱜᱟᱞᱚᱪ ᱟᱠᱷᱲᱟ, ᱵᱟᱝᱢᱟ ᱟᱹᱛᱩ ᱵᱟᱹᱭᱥᱤ, ᱟᱹᱛᱩ ᱟᱠᱷᱲᱟ ᱠᱟᱱᱟ᱾ ᱱᱚᱰᱮ ᱫᱮᱥ ᱫᱤᱥᱚᱢ ᱦᱚᱲ ᱟᱞᱮ ᱱᱟᱦᱟᱜ ᱞᱮ ᱥᱮᱴᱮᱨ ᱟᱠᱟᱱᱟ, ᱯᱮᱲᱟ ᱞᱮᱠᱟ ᱢᱤᱫ ᱵᱟᱨ ᱠᱟᱛᱷᱟ ᱞᱮ ᱥᱚᱫᱚᱨ ᱟᱯᱮᱭᱟ, ᱚᱱᱟ ᱩᱭᱦᱟᱹᱨ ᱠᱟᱛᱮ ᱜᱮ᱾ ᱟᱨ ᱟᱞᱮ ᱡᱩᱫᱤ ᱱᱤᱛᱚᱜ ᱵᱟᱞᱮ ᱨᱚᱲᱟ ᱚᱱᱟ ᱠᱟᱛᱷᱟ ᱠᱚ, ᱞᱤᱢᱵᱩᱫ ᱞᱮᱭᱟ ᱯᱮ ᱦᱚᱴᱚᱜ ᱨᱮ, ᱮᱱᱠᱷᱟᱱ ᱞᱮ ᱢᱮᱱᱟ, ᱪᱮᱫ ᱞᱟᱹᱜᱤᱫ ᱯᱮ ᱱᱮᱣᱛᱟ ᱟᱹᱜᱩᱭᱮᱫ ᱞᱮᱭᱟ? ᱱᱮᱣᱛᱟ ᱜᱮ ᱟᱞᱚᱯᱮ ᱱᱮᱣᱛᱟ ᱞᱮᱭᱟ᱾ ᱟᱞᱮ ᱦᱚᱸ ᱱᱚᱝᱠᱟᱱ ᱱᱮᱣᱛᱟᱜ ᱞᱟᱹᱜᱤᱫ ᱫᱚ, ᱱᱮᱣᱛᱟ ᱯᱮᱲᱟᱜ ᱞᱮᱠᱟ ᱞᱟᱹᱜᱤᱫ ᱫᱚ ᱜᱚᱨᱚᱡᱽ ᱦᱚᱸ ᱛᱟᱞᱮ ᱵᱟᱹᱱᱩᱜᱼᱟ᱾ ᱤᱧ ᱡᱟᱦᱟᱸ ᱟᱹᱛᱩ ᱫᱤᱥᱚᱢ ᱨᱤᱧ ᱠᱟᱹᱢᱤ ᱠᱟᱱᱟ, ᱱᱟᱯᱟᱭ ᱨᱮᱜᱮ ᱢᱤᱱᱟᱹᱧᱟ, ᱚᱸᱰᱮ ᱜᱤᱧ ᱠᱟᱹᱢᱤᱭᱟ᱾ ᱠᱤᱱᱛᱩ ᱮᱴᱟᱜ ᱟᱹᱛᱩ ᱛᱮᱫᱚ ᱟᱞᱚᱯᱮ ᱱᱮᱣᱛᱟ ᱵᱟᱲᱟᱭᱤᱧᱟ᱾ ᱪᱮᱫᱟᱜ ᱡᱮ ᱤᱧ ᱮᱴᱟᱜ ᱟᱹᱛᱩ ᱛᱤᱧ ᱪᱟᱞᱟᱣ ᱟᱠᱟᱱᱟ, ᱢᱮᱱᱠᱷᱟᱱ ᱤᱧᱟᱹᱜ ᱟᱹᱛᱩ ᱫᱤᱥᱚᱢ ᱨᱮ ᱡᱟᱦᱟᱸᱧ ᱠᱟᱹᱢᱤ ᱠᱟᱱᱟ, ᱚᱱᱟ ᱠᱟᱛᱷᱟ ᱜᱮ ᱦᱟᱱᱟ ᱟᱹᱛᱩ ᱫᱤᱥᱚᱢ ᱨᱮᱦᱚᱸᱧ ᱨᱚᱲᱟ, ᱚᱱᱟ ᱠᱟᱛᱷᱟ ᱜᱤᱧ ᱞᱟᱹᱭᱟ᱾ ᱟᱨ ᱱᱚᱰᱮ ᱫᱚ ᱥᱟᱹᱨᱤᱭᱟᱜ ᱠᱟᱛᱷᱟ, ᱮᱲᱮᱭᱟᱜ ᱠᱟᱛᱷᱟ, ᱡᱚᱛᱚ ᱞᱮᱠᱟᱱᱟᱜ ᱜᱮ ᱪᱟᱨᱪᱟ ᱦᱩᱭᱩᱜᱼᱟ᱾ ᱵᱩᱜᱤᱭᱟᱜ ᱠᱟᱛᱷᱟ, ᱵᱟᱹᱲᱤᱡᱟᱜ ᱠᱟᱛᱷᱟ ᱦᱚᱸ ᱪᱟᱨᱪᱟᱜ ᱜᱮᱭᱟ᱾ ᱚᱠᱚᱭᱟᱜ ᱵᱩᱜᱤᱭᱟᱜ ᱮ ᱥᱟᱦᱟᱣ ᱫᱟᱲᱮᱭᱟᱜᱼᱟ, ᱥᱟᱦᱟᱣ ᱫᱟᱲᱮᱭᱟᱜᱼᱟ, ᱚᱠᱚᱭ ᱵᱟᱹᱲᱤᱡᱟᱜ ᱮ ᱥᱟᱦᱟᱣᱟ, ᱥᱟᱦᱟᱣ ᱫᱟᱲᱮᱭᱟᱜᱼᱟ᱾ ᱚᱱᱟ ᱫᱚ ᱟᱯᱟᱱ ᱟᱹᱯᱤᱱ ᱠᱟᱛᱷᱟ ᱠᱟᱱᱟ, ᱡᱚᱛᱚ ᱦᱚᱲᱟᱜ ᱫᱟᱲᱮ ᱫᱚ ᱵᱟᱝ ᱠᱟᱱᱟ᱾ ᱛᱚᱵᱮ ᱱᱚᱰᱮ ᱡᱟᱦᱟᱸ ᱞᱮ ᱨᱚᱲᱮᱫᱼᱟ, ᱚᱱᱟ ᱠᱚᱫᱚ ᱵᱟᱹᱲᱤᱡᱟᱜ ᱦᱚᱸᱞᱮ ᱨᱚᱲᱮᱫ ᱜᱮᱭᱟ, ᱵᱮᱥᱟᱜ ᱦᱚᱸᱞᱮ ᱨᱚᱲᱟ᱾ ᱟᱨ ᱥᱩᱢᱩᱝ ᱵᱟᱹᱲᱤᱡᱟᱜ ᱮᱠᱞᱟ ᱦᱚᱸ ᱵᱟᱞᱮ ᱨᱚᱲᱮᱫᱼᱟ, ᱵᱟᱹᱲᱤᱡᱟᱜ ᱫᱚᱞᱮ ᱠᱚᱢ ᱧᱚᱜᱮᱜᱼᱟ, ᱵᱮᱥᱟᱜ ᱫᱚᱞᱮ ᱰᱷᱮᱨ ᱧᱚᱜᱮᱜᱼᱟ᱾ ᱚᱱᱟᱛᱮ ᱛᱮᱦᱮᱧ ᱡᱟᱦᱟᱱᱟᱜ ᱵᱟᱹᱭᱥᱟᱹᱛ ᱠᱩᱱᱟᱹᱢᱤ ᱵᱚ ᱢᱮᱱᱟ, ᱜᱩᱨᱩ ᱜᱚᱢᱠᱮ ᱛᱤᱠᱤᱱᱟᱜ ᱩᱭᱦᱟᱹᱨ ᱮᱛᱚᱦᱚᱵ ᱠᱷᱚᱱ ᱜᱮ ᱟᱵᱚᱨᱤᱱ ᱜᱚᱢᱠᱮ ᱠᱚᱠᱚ ᱞᱟᱹᱭ ᱟᱹᱜᱩ ᱟᱠᱟᱫᱼᱟ᱾ ᱜᱩᱨᱩ ᱜᱚᱢᱠᱮ ᱛᱤᱠᱤᱱᱟᱜ ᱢᱚᱦᱚᱨ ᱢᱩᱴᱷᱟᱹᱱ ᱨᱮ ᱠᱷᱟᱹᱞᱤ ᱢᱤᱫ ᱫᱤᱱᱟᱜ ᱫᱤᱱ ᱵᱟᱹᱭᱥᱟᱹᱠᱷ ᱠᱩᱱᱟᱹᱢᱤ ᱨᱮᱜᱮ ᱵᱚ ᱫᱷᱩᱬᱟᱹ ᱫᱷᱩᱯ ᱜᱚᱫᱟᱫᱼᱟ, ᱵᱟᱝᱢᱟ ᱵᱟᱦᱟ ᱢᱟᱞᱟ ᱵᱚ ᱮᱢ ᱜᱚᱫᱟᱫᱼᱟ, ᱤᱱᱟᱹᱜ ᱛᱮᱜᱮ ᱪᱟᱵᱟᱭᱮᱱᱟ, ᱚᱱᱟ ᱫᱚ ᱵᱟᱝ ᱠᱟᱱᱟ᱾ ᱱᱚᱣᱟ ᱫᱚ ᱥᱮᱨᱢᱟ ᱡᱟᱠ ᱨᱮᱭᱟᱜ ᱠᱟᱹᱢᱤ ᱠᱟᱱᱟ᱾ ᱥᱩᱢᱩᱝ ᱛᱮᱦᱮᱧᱟᱜ ᱱᱚᱝᱠᱟ ᱡᱟᱦᱟᱱᱟᱜ ᱵᱚ ᱢᱮᱱᱮᱜᱼᱟ, ᱥᱳ ᱚᱯᱷ, ᱵᱟᱝᱢᱟ ᱫᱮᱠᱷᱟᱣᱟ, ᱵᱷᱩᱵᱚᱱᱮᱥᱚᱨ ᱨᱮ ᱡᱟᱦᱟᱸ ᱞᱮᱠᱟ ᱨᱚᱵᱤᱵᱟᱨ ᱜᱮᱠᱚ ᱵᱟᱦᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱪᱮ ᱟᱹᱛᱩ ᱫᱤᱥᱚᱢ ᱨᱮ ᱠᱷᱟᱹᱞᱤ ᱨᱚᱵᱤᱵᱟᱨ ᱜᱮᱠᱚ ᱵᱟᱦᱟᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱨᱮᱜᱮ ᱨᱚᱵᱤᱵᱟᱨ ᱨᱚᱵᱤᱵᱟᱨ ᱨᱮ ᱵᱟᱵᱟ ᱥᱠᱩᱞ ᱠᱚᱞᱮᱡᱽ ᱨᱮᱠᱚ ᱵᱟᱦᱟᱜ ᱠᱟᱱᱟ, ᱯᱟᱨᱟᱵᱚᱜ ᱠᱟᱱᱟ ᱠᱚ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱦᱩᱭᱱᱟ ᱯᱩᱨᱟᱹ 12 ᱢᱟᱥ, 365 ᱫᱤᱱ ᱨᱮᱱᱟᱜ ᱠᱟᱛᱷᱟ ᱠᱟᱱᱟ᱾ ᱢᱟᱱᱟᱣᱮᱭᱟᱹᱧ ᱢᱮᱱᱠᱷᱟᱱ ᱫᱚ ᱯᱩᱨᱟᱹ 365 ᱫᱤᱱ 12 ᱢᱟᱥ ᱤᱧ ᱢᱟᱱᱟᱣᱮᱭᱟ, ᱡᱤᱭᱚᱱ ᱵᱷᱳᱨ ᱤᱧ ᱢᱟᱱᱟᱣᱮᱭᱟ᱾ ᱚᱱᱟ ᱞᱮᱠᱟᱛᱮ ᱵᱚ ᱩᱭᱦᱟᱹᱨᱟ, ᱚᱱᱟ ᱞᱮᱠᱟᱛᱮ ᱵᱚ ᱵᱤᱪᱟᱹᱨᱟ, ᱵᱟᱝᱠᱷᱟᱱ ᱫᱚ ᱱᱚᱣᱟ ᱫᱩᱲᱩᱵ ᱨᱮᱜᱮ ᱟᱞᱚ ᱵᱚ ᱫᱩᱲᱩᱵ ᱢᱟ᱾ ᱡᱟᱦᱟᱸ ᱵᱚ ᱥᱮᱴᱮᱨ ᱟᱠᱟᱱᱟ, ᱠᱟᱹᱴᱤᱡ ᱱᱤᱱᱟᱹᱜ ᱤᱧ ᱱᱮᱦᱚᱨᱚᱜ ᱵᱚᱱᱟ, ᱟᱵᱚ ᱡᱟᱦᱟᱸ ᱵᱚ ᱫᱩᱲᱩᱵ ᱟᱠᱟᱱᱟ ᱱᱚᱰᱮ ᱢᱟᱹᱱ ᱢᱟᱹᱪᱤ ᱨᱮ ᱵᱟᱝᱢᱟ ᱜᱟᱞᱚᱪᱤᱭᱟᱹ ᱵᱟᱝᱢᱟ ᱩᱫᱩᱜ ᱥᱚᱫᱚᱨᱤᱭᱟᱹ ᱞᱮᱠᱟ, ᱟᱹᱠᱤᱞ ᱢᱟᱨᱥᱟᱞ ᱫᱤᱥᱟᱹ ᱩᱫᱩᱜ ᱞᱮᱠᱟ, ᱟᱨ ᱥᱟᱢᱱᱟ ᱨᱮ ᱡᱟᱦᱟᱸ ᱠᱚ ᱟᱭᱳ ᱠᱚ ᱵᱟᱵᱟ ᱠᱚ ᱵᱟ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱟᱹᱰᱤ ᱢᱟᱱᱮ ᱠᱟᱸᱫᱷᱮᱲᱟ ᱛᱮᱠᱚ ᱟᱛᱮᱱᱮᱜᱼᱟ, ᱩᱱᱠᱩ ᱞᱟᱹᱜᱤᱫ ᱵᱟᱝᱢᱟ ᱫᱩᱲᱩᱵ ᱟᱠᱟᱱᱟ ᱵᱚ ᱜᱩᱨᱩ ᱜᱚᱢᱠᱮ ᱛᱤᱠᱤᱱᱟᱜ ᱩᱢᱩᱞ ᱨᱮ, ᱵᱟᱝᱢᱟ ᱵᱤᱨᱥᱟᱹ ᱢᱩᱱᱰᱟᱹ ᱛᱤᱠᱤᱱᱟᱜ, ᱛᱤᱞᱠᱟᱹ ᱢᱟᱹᱡᱷᱤ ᱛᱤᱠᱤᱱᱟᱜ ᱩᱢᱩᱞ ᱨᱮ, ᱟᱨ ᱩᱱᱠᱩᱣᱟᱜ ᱟᱲᱟᱝ ᱩᱭᱦᱟᱹᱨ ᱛᱮᱵᱚ ᱞᱟᱦᱟᱜ ᱠᱟᱱᱟ, ᱚᱱᱟ ᱞᱟᱹᱜᱤᱫ ᱟᱵᱚ ᱡᱚᱛᱚ ᱦᱚᱲ ᱞᱟᱹᱜᱤᱫ ᱜᱮᱵᱚ ᱛᱷᱟᱭᱚ ᱡᱚᱜᱟ, ᱠᱟᱹᱴᱤᱡ ᱤᱧ ᱱᱮᱦᱚᱨᱚᱜ ᱠᱟᱱᱟ᱾ ᱪᱮᱠᱟᱛᱮ ᱟᱞᱮ ᱫᱚ ᱟᱹᱛᱩ ᱟᱹᱛᱩ ᱞᱮ ᱫᱟᱬᱟᱱ ᱠᱟᱱᱟ, ᱡᱚᱛᱚ ᱟᱹᱛᱩ ᱞᱮ ᱫᱟᱬᱟᱱ ᱠᱟᱱᱟ, ᱠᱮᱣᱚᱱᱡᱷᱚᱨ ᱥᱟᱨᱟ, ᱢᱚᱭᱩᱨᱵᱷᱚᱸᱡᱽ ᱥᱟᱨᱟ, ᱟᱹᱰᱤ ᱜᱟᱱ ᱴᱷᱟᱶ ᱞᱮ ᱫᱟᱬᱟᱱ ᱠᱟᱱᱟ, ᱵᱟᱰᱟᱭ ᱟᱠᱟᱫᱼᱟ ᱞᱮ᱾ ᱫᱩᱲᱩᱵ ᱜᱮ ᱵᱟᱠᱚ ᱫᱩᱲᱩᱵ ᱫᱟᱲᱮᱭᱟᱜᱼᱟ ᱟᱵᱚᱨᱮᱱ ᱦᱚᱲ, ᱵᱟᱠᱚ ᱫᱩᱲᱩᱵ ᱫᱟᱲᱮᱭᱟᱜᱼᱟ᱾ ᱫᱟᱹᱲ ᱟᱠᱚ, ᱮᱱᱮᱡ ᱟᱠᱚ, ᱥᱮᱨᱮᱧ ᱟᱠᱚ, ᱰᱤᱥᱠᱚᱭᱟᱠᱚ, ᱰᱤᱡᱮᱭᱟᱠᱚ, ᱪᱷᱟᱹᱯᱨᱤᱭᱟᱠᱚ, ᱪᱷᱟᱯᱚᱞᱟᱠᱚ, ᱠᱤᱱᱛᱩ ᱫᱩᱲᱩᱵ ᱫᱚ ᱵᱟᱠᱚ ᱫᱩᱲᱩᱵ ᱫᱟᱲᱮᱭᱟᱜᱼᱟ᱾ ᱢᱟᱥᱴᱚᱨ ᱠᱟᱹᱱᱟᱹᱧ, ᱵᱟᱰᱟᱭ ᱟᱠᱟᱫᱟᱹᱧ, ᱥᱠᱩᱞ ᱨᱮ ᱜᱤᱫᱽᱨᱟᱹ ᱵᱟᱠᱚ ᱫᱩᱲᱩᱵ ᱫᱟᱲᱮᱭᱟᱜᱼᱟ, ᱵᱟᱠᱚ ᱫᱩᱲᱩᱵ ᱫᱟᱲᱮᱭᱟᱜᱼᱟ᱾ ᱡᱚᱛᱚᱣᱟᱜ ᱠᱚ ᱠᱟᱹᱢᱤᱭᱟ, ᱠᱤᱱᱛᱩ ᱫᱩᱲᱩᱵ ᱫᱚ ᱵᱟᱝ ᱟᱠᱚ᱾ ᱚᱞᱚᱜ ᱯᱟᱲᱦᱟᱣ ᱮᱢ ᱢᱮᱛᱟᱭᱟ, ᱵᱟᱝ ᱟᱭ ᱚᱞᱚᱜ ᱯᱟᱲᱦᱟᱣ᱾ ᱟᱭᱳ ᱵᱟᱵᱟ ᱠᱚ ᱢᱮᱛᱟ ᱠᱚᱣᱟ, "ᱫᱩ ᱚᱞᱚᱜ ᱢᱮ᱾" ᱪᱟᱞᱟᱣ ᱫᱚᱭ ᱪᱟᱞᱟᱜ ᱠᱟᱱ ᱜᱮᱭᱟ ᱥᱠᱩᱞ ᱫᱚ, ᱩᱱᱤ ᱚᱞᱚᱜ ᱫᱚ ᱵᱟᱭ ᱪᱟᱞᱟᱜ ᱠᱟᱱᱟ, ᱠᱷᱟᱹᱞᱤ ᱜᱟᱛᱮ ᱠᱚ ᱡᱚᱴᱟᱣ ᱠᱚ ᱢᱮᱱᱟᱜ ᱠᱚᱣᱟ, ᱚᱱᱟᱛᱮᱭ ᱨᱟᱹᱥᱠᱟᱹᱜ ᱠᱟᱱᱟ ᱟᱨ ᱥᱤᱢ ᱵᱤᱞᱤ ᱧᱟᱢ ᱧᱚᱜᱚᱜ ᱠᱟᱱᱟ, ᱫᱚᱛᱚ ᱯᱮᱱᱴ ᱧᱟᱢᱚᱜ ᱠᱟᱱᱟ, ᱚᱱᱟᱛᱮ ᱩᱱᱤ ᱫᱚ ᱵᱚᱲᱦᱮ ᱪᱟᱞᱟᱜ ᱠᱟᱱᱟ᱾ ᱟᱭᱳ ᱵᱟᱵᱟ ᱦᱚᱸ ᱵᱟᱹᱠᱤᱱ ᱞᱟᱹᱭ ᱟᱠᱚᱣᱟᱫᱮᱭᱟ, ᱟᱢ ᱚᱞᱚᱜ ᱢᱮ ᱢᱮᱱᱛᱮ ᱫᱚ ᱵᱟᱹᱠᱤᱱ ᱞᱟᱹᱭ ᱟᱠᱚᱣᱟᱫᱮᱭᱟ᱾ ᱟᱭᱳ ᱵᱟᱵᱟ ᱫᱚᱠᱤᱱ ᱢᱮᱛᱟᱭ ᱠᱟᱱᱟ, "ᱵᱟᱹᱵᱩ, ᱟᱢ ᱪᱟᱞᱟᱜ ᱢᱮ, ᱜᱤᱫᱽᱨᱟᱹ ᱠᱚ ᱡᱮᱦᱮᱛᱩ ᱠᱚ ᱪᱟᱞᱟᱜ ᱠᱟᱱᱟ, ᱟᱢ ᱦᱚᱸ ᱪᱟᱞᱟᱜ ᱢᱮ᱾" ᱵᱟᱹᱠᱤᱱ ᱞᱟᱹᱭ ᱟᱠᱚᱣᱟᱫᱮᱭᱟ᱾ ᱜᱩᱨᱩ ᱜᱚᱢᱠᱮ ᱡᱮᱢᱛᱤ ᱠᱚ ᱢᱮᱛᱟᱫᱮᱭᱟ, ᱡᱟᱦᱟᱸ ᱞᱮᱠᱟ ᱠᱚ ᱢᱮᱛᱟᱫᱮᱭᱟ, "ᱵᱟᱹᱵᱩ, ᱟᱢ ᱫᱚ ᱪᱟᱞᱟᱜ ᱢᱮ, ᱵᱩᱡᱷᱟᱹᱣᱮᱱᱮᱢ ᱵᱟᱢ ᱵᱩᱡᱷᱟᱹᱣᱮᱱ, ᱟᱢ ᱫᱚ ᱪᱟᱞᱟᱜ ᱢᱮᱜᱮ᱾" ᱩᱱᱤ ᱵᱟᱭ ᱵᱩᱡᱷᱟᱹᱣ ᱠᱟᱱᱟ, ᱜᱤᱫᱽᱨᱟᱹ ᱠᱟᱱᱟᱭ᱾ ᱵᱚᱥᱚᱱᱛᱚ ᱵᱟᱹᱵᱩ ᱛᱟᱹᱠᱤᱱ ᱠᱤᱱ ᱢᱮᱱᱮᱫ ᱛᱟᱦᱮᱱ, ᱪᱟᱞᱟᱜ ᱠᱟᱱᱟᱭ, ᱠᱷᱟᱹᱞᱤ ᱢᱚᱪᱟ ᱠᱚ ᱪᱟᱠᱚᱵ ᱪᱟᱠᱚᱵᱮᱜᱼᱟ, ᱥᱠᱩᱞ ᱨᱮ ᱧᱮᱞᱮᱫ ᱠᱚᱣᱟ, ᱪᱮᱫ ᱦᱚᱸ ᱵᱟᱭ ᱵᱩᱡᱷᱟᱹᱣ ᱠᱟᱱᱟ᱾ ᱮᱱᱠᱷᱟᱱ ᱛᱤᱱᱟᱹᱜ ᱠᱚᱥᱴᱚ ᱟᱡ ᱮ ᱵᱩᱡᱷᱟᱹᱣᱮᱜᱼᱟ ᱪᱮ ᱵᱟᱝᱜᱮ ᱜᱤᱫᱽᱨᱟᱹ? ᱩᱲᱤᱭᱟᱹ ᱛᱮ, ᱦᱤᱱᱫᱤ ᱛᱮ, ᱤᱝᱞᱤᱥ ᱛᱮᱠᱚ ᱨᱚᱲ ᱠᱟᱱᱟ, ᱵᱟᱹᱧ ᱵᱩᱡᱷᱟᱹᱣ ᱠᱟᱱᱟ᱾ ᱛᱤᱱᱟᱹᱜ ᱢᱩᱥᱠᱤᱞ ᱠᱟᱱᱟ, ᱚᱱᱟ ᱫᱚ ᱡᱟᱦᱟᱸᱭ ᱚᱞᱚᱜ ᱟᱠᱟᱫ, ᱚᱞ ᱟᱠᱟᱫ, ᱡᱟᱦᱟᱸᱭ ᱦᱟᱛᱟᱝ ᱛᱮ ᱩᱭᱦᱟᱹᱨ ᱟᱠᱟᱫ, ᱩᱱᱤ ᱵᱟᱰᱟᱭᱟ᱾ ᱟᱞᱮ ᱫᱚ ᱦᱟᱛᱟᱝ ᱨᱮᱱ, ᱢᱟᱱᱮ ᱵᱚᱦᱚᱜ ᱦᱟᱛᱟᱝ ᱛᱮᱞᱮ ᱠᱟᱹᱢᱤ ᱠᱟᱱᱟ, ᱚᱱᱟ ᱞᱮ ᱵᱟᱰᱟᱭᱟ᱾ ᱫᱮᱥ ᱫᱤᱥᱚᱢ ᱞᱮ ᱞᱟᱲᱟᱭᱮᱜᱼᱟ᱾ ᱜᱩᱨᱩ ᱜᱚᱢᱠᱮ ᱡᱟᱦᱟᱸᱭ ᱢᱮᱱ ᱞᱮᱜᱼᱟ, ᱛᱤᱨᱭᱳ ᱵᱟᱱᱟᱢ ᱥᱟᱰᱮᱭᱟ, ᱜᱟᱹᱭ ᱠᱟᱰᱟ ᱠᱚ ᱱᱟᱹᱛᱤᱧ ᱡᱚᱝ, ᱛᱤᱨᱭᱳ ᱵᱟᱱᱟᱢ ᱥᱟᱰᱮᱭᱟ, ᱜᱟᱹᱭ ᱠᱟᱰᱟ ᱠᱚ ᱱᱟᱹᱛᱤᱧ ᱡᱚᱝ, ᱠᱟᱜᱚᱡᱽ ᱠᱚᱞᱚᱢ ᱟᱹᱪᱩᱨᱚᱜ, ᱫᱮᱥ ᱫᱤᱥᱚᱢ ᱟᱹᱪᱩᱨᱚᱜ᱾ ᱫᱩᱲᱩᱵ ᱞᱮᱱ ᱮᱱᱟᱝ ᱥᱮ ᱠᱟᱜᱚᱡᱽ ᱠᱚᱞᱚᱢ ᱫᱚᱢ ᱟᱹᱪᱩᱨ ᱫᱟᱲᱮᱭᱟᱜᱼᱟ? ᱟᱨ ᱱᱚᱝᱠᱟ ᱫᱟᱹᱲ ᱫᱟᱬᱟᱱ ᱠᱟᱛᱮ, ᱥᱮᱸᱫᱽᱨᱟ ᱠᱟᱛᱮ, ᱠᱟᱨᱠᱟ ᱠᱟᱛᱮ ᱟᱢ ᱱᱟᱦᱟᱜ ᱠᱟᱜᱚᱡᱽ ᱠᱚᱞᱚᱢᱮᱢ ᱟᱹᱪᱩᱨ ᱫᱟᱲᱮᱭᱟᱜᱼᱟ? ᱫᱩᱲᱩᱵ ᱢᱮ᱾ ᱠᱤᱱᱛᱩ ᱟᱵᱚᱨᱮᱱ ᱦᱚᱲ ᱵᱟᱠᱚ ᱫᱩᱲᱩᱵᱼᱟ᱾ ᱟᱨ ᱠᱟᱜᱚᱡᱽ ᱠᱚᱞᱚᱢ ᱟᱹᱪᱩᱨ ᱞᱟᱹᱜᱤᱫ ᱛᱮᱫᱚ ᱦᱟᱛᱟᱝ ᱞᱟᱲᱟᱣ ᱛᱮ ᱯᱟᱲᱟᱜᱼᱟ, ᱵᱚᱦᱚᱜ ᱦᱟᱛᱟᱝ, ᱦᱚᱲᱢᱚ ᱫᱚ ᱵᱟᱝᱜᱮ᱾ ᱦᱟᱛᱟᱝ ᱞᱟᱲᱟᱣ ᱛᱮ ᱯᱟᱲᱟᱜᱼᱟ, ᱠᱤᱱᱛᱩ ᱦᱟᱛᱟᱝ ᱞᱟᱲᱟᱣ ᱫᱚ ᱟᱹᱰᱤ ᱢᱩᱥᱠᱤᱞ ᱜᱮᱭᱟ, ᱦᱟᱛᱟᱝ ᱞᱟᱥᱮᱨ ᱫᱚ ᱟᱹᱰᱤ ᱢᱩᱥᱠᱤᱞ ᱜᱮᱭᱟ᱾ ᱚᱱᱟᱛᱮ ᱡᱟᱦᱟᱸᱭ ᱠᱟᱹᱢᱤ ᱠᱮᱜᱼᱟ, ᱯᱩᱨᱟᱹ ᱥᱤᱥᱴᱮᱢ ᱠᱚ ᱪᱮᱞᱮᱧᱡᱽ ᱟᱠᱟᱫᱼᱟ ᱱᱩᱠᱩ ᱟᱵᱚᱨᱮᱱ ᱡᱟᱦᱟᱸ ᱢᱚᱦᱟᱯᱩᱨᱩᱥ, ᱵᱤᱨᱥᱟᱹ ᱢᱩᱱᱰᱟᱹ ᱢᱮᱱᱢᱟ, ᱛᱤᱞᱠᱟᱹ ᱠᱷᱚᱱ ᱮᱦᱚᱵ ᱠᱟᱛᱮ ᱯᱷᱩᱞᱳ ᱡᱷᱟᱱᱚ, ᱪᱟᱸᱫᱽ ᱵᱷᱟᱭᱨᱚ, ᱵᱤᱨᱥᱟᱹ ᱛᱤᱞᱠᱟᱹ, ᱱᱤᱛᱚᱜ ᱫᱷᱟᱹᱵᱤᱡ ᱦᱚᱸ ᱦᱩᱞᱥᱟᱹᱭ ᱡᱟᱦᱟᱸ ᱪᱟᱹᱞᱩ ᱟᱠᱟᱱᱟ, ᱢᱟᱲᱟᱝ ᱫᱚ ᱠᱷᱟᱸᱰᱟ ᱠᱟᱹᱯᱤ ᱛᱟᱨᱣᱟᱲᱮ ᱛᱮ ᱦᱩᱞᱥᱟᱹᱭ ᱛᱟᱦᱮᱸᱜᱼᱟ, ᱱᱤᱛᱚᱜ ᱫᱚ ᱚᱱᱟ ᱨᱮᱭᱟᱜ ᱦᱩᱞᱥᱟᱹᱭ ᱪᱟᱵᱟ ᱟᱠᱟᱱᱟ, ᱠᱷᱟᱸᱰᱟ ᱠᱟᱹᱯᱤ ᱛᱟᱨᱣᱟᱲᱮ ᱟᱜᱼᱥᱟᱨ, ᱚᱱᱟ ᱛᱟᱯᱟᱢ ᱛᱩᱯᱩᱫ ᱫᱚ ᱪᱟᱵᱟᱭᱮᱱᱟ᱾ ᱱᱤᱛᱚᱜᱟᱜ ᱦᱩᱞᱥᱟᱹᱭ ᱫᱚ ᱦᱮᱱᱟᱜ ᱵᱚᱦᱚᱜ ᱦᱟᱛᱟᱝ ᱨᱮᱭᱟᱜ ᱦᱩᱞᱥᱟᱹᱭ ᱠᱟᱱᱟ, ᱠᱟᱜᱚᱡᱽ ᱠᱚᱞᱚᱢ ᱨᱮᱭᱟᱜ ᱦᱩᱞᱥᱟᱹᱭ ᱠᱟᱱᱟ, ᱠᱟᱭᱫᱟ ᱠᱟᱹᱱᱩᱱ ᱨᱮᱭᱟᱜ ᱦᱩᱞᱥᱟᱹᱭ ᱠᱟᱱᱟ᱾ ᱟᱵᱚᱨᱮᱱ ᱜᱤᱫᱽᱨᱟᱹ ᱠᱚ ᱚᱱᱟ ᱞᱮᱠᱟ ᱛᱮᱜᱮ ᱥᱟᱯᱲᱟᱣ ᱠᱚᱢᱟ᱾ ᱱᱚᱰᱮ ᱜᱟᱹᱞᱛᱤ ᱫᱚ ᱢᱮᱱᱟᱜ ᱜᱮᱭᱟ, ᱡᱟᱦᱟᱸ ᱵᱚ ᱩᱫᱩᱜᱮᱜᱼᱟ ᱵᱚ, ᱚᱱᱟ ᱠᱟᱹᱴᱩᱵ ᱵᱚ ᱩᱫᱩᱜᱮᱜᱼᱟ ᱪᱮ, ᱟᱢᱟᱜ ᱜᱟᱹᱞᱛᱤ ᱠᱟᱱᱟ, ᱟᱢᱟᱜ ᱜᱟᱹᱞᱛᱤ ᱠᱟᱱᱟ, ᱱᱚᱣᱟ ᱵᱚ ᱢᱮᱱᱮᱜᱼᱟ ᱥᱮ, ᱟᱢᱟᱜ ᱜᱟᱹᱞᱛᱤ, ᱟᱢᱟᱜ ᱜᱟᱹᱞᱛᱤ᱾ ᱟᱢ ᱥᱮᱱ ᱛᱤᱱᱟᱹᱜ ᱴᱤ ᱠᱟᱹᱴᱩᱵ ᱩᱫᱩᱜ ᱨᱩᱣᱟᱹᱲᱚᱜ ᱠᱟᱱᱟ, ᱚᱱᱟ ᱦᱚᱸᱛᱚ ᱵᱚ ᱧᱮᱞ ᱞᱟᱹᱠᱛᱤ ᱠᱟᱱᱟ᱾ ᱟᱢ ᱥᱮᱱ ᱛᱤᱱᱟᱹᱜ ᱠᱟᱹᱴᱩᱵ ᱩᱫᱩᱜ ᱨᱩᱣᱟᱹᱲᱚᱜ ᱠᱟᱱᱟ? ᱟᱢ ᱡᱩᱫᱤ ᱢᱤᱫ ᱦᱚᱲᱮᱢ ᱩᱫᱩᱜ ᱮ ᱠᱟᱱᱟ, ᱟᱢ ᱥᱮᱱ ᱟᱨᱦᱚᱸ ᱯᱮᱭᱟ ᱠᱟᱹᱴᱩᱵ ᱩᱫᱩᱜ ᱨᱩᱣᱟᱹᱲᱚᱜ ᱠᱟᱱ, ᱛᱚ ᱚᱱᱟ ᱪᱚ ᱧᱮᱞ ᱨᱩᱣᱟᱹᱲ ᱢᱮᱥᱮ, ᱚᱠᱚᱭᱟᱜ ᱜᱟᱹᱞᱛᱤ ᱫᱚ? ᱜᱟᱹᱞᱛᱤ ᱫᱚ ᱦᱩᱭᱩᱜ ᱠᱟᱱᱟ ᱟᱵᱚ ᱴᱷᱮᱱ ᱜᱮ ᱢᱮᱱᱟᱜᱼᱟ᱾ ᱡᱚᱛᱚᱣᱟᱜ ᱟᱵᱚ ᱴᱷᱮᱱ ᱜᱮ ᱢᱮᱱᱟᱜᱼᱟ᱾ ᱢᱟᱹᱡᱷᱤ ᱵᱟᱵᱟ ᱴᱷᱮᱱ ᱦᱚᱸ ᱢᱮᱱᱟᱜ ᱜᱮᱭᱟ, ᱱᱟᱭᱠᱮ ᱵᱟᱵᱟ ᱴᱷᱮᱱ ᱦᱚᱸ ᱢᱮᱱᱟᱜᱼᱟ ᱜᱟᱹᱞᱛᱤ᱾ ᱟᱨ ᱱᱚᱣᱟ ᱡᱮᱛᱮ ᱵᱟᱝᱢᱟ ᱟᱵᱚ ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱜᱤᱫᱽᱨᱟᱹ ᱯᱤᱫᱽᱨᱟᱹ, ᱟᱭᱳ ᱵᱟᱵᱟ, ᱡᱚᱛᱚ ᱦᱚᱲ ᱴᱷᱮᱱ ᱜᱮ ᱜᱟᱹᱞᱛᱤ ᱢᱮᱱᱟᱜᱼᱟ᱾ ᱜᱟᱹᱞᱛᱤ ᱡᱮᱛᱮ ᱵᱮᱲᱮ ᱯᱚᱨᱡᱚᱱᱛᱚ ᱵᱟᱵᱚ ᱦᱮᱸ ᱥᱟᱹᱨᱤ ᱟᱠᱟᱜᱼᱟ, ᱵᱟᱵᱚ ᱦᱮᱸ ᱥᱟᱹᱠᱟᱹᱨ ᱟᱠᱟᱜᱼᱟ, ᱩᱱ ᱫᱷᱟᱹᱵᱤᱡ ᱫᱚ ᱵᱟᱵᱚ ᱥᱩᱫᱷᱟᱹᱨ ᱫᱟᱲᱮᱭᱟᱜᱼᱟ, ᱵᱟᱵᱚ ᱥᱩᱫᱷᱟᱹᱨ ᱫᱟᱲᱮᱭᱟᱜᱼᱟ᱾ ᱡᱟᱦᱟᱸ ᱛᱤᱱ ᱫᱷᱟᱹᱵᱤᱡ ᱤᱧ ᱜᱟᱹᱞᱛᱤᱭᱮᱫ ᱟᱹᱧ ᱢᱮᱱᱛᱮ ᱵᱟᱵᱚ ᱦᱮᱸ ᱥᱟᱹᱨᱤ ᱟᱠᱟᱜᱼᱟ, ᱵᱟᱵᱚ ᱦᱮᱸ ᱥᱤᱠᱟᱹᱨ ᱟᱠᱟᱱᱟ, ᱵᱟᱵᱚ ᱟᱠᱥᱮᱯᱴ ᱟᱠᱟᱜᱼᱟ, ᱵᱟᱵᱚ ᱦᱟᱛᱟᱣ ᱟᱠᱟᱜᱼᱟ, ᱩᱱᱟᱹᱜ ᱰᱷᱮᱨ ᱫᱷᱟᱹᱵᱤᱡ ᱫᱚ ᱱᱚᱣᱟ ᱡᱟᱹᱛᱤ ᱥᱟᱶᱛᱟ ᱵᱮᱵᱚᱥᱛᱷᱟ ᱵᱟᱭ ᱥᱩᱫᱷᱟᱹᱨᱚᱜ ᱜᱮᱭᱟ᱾ ᱚᱱᱟᱛᱮ ᱟᱵᱚ ᱜᱮ ᱥᱩᱫᱷᱟᱹᱨᱚᱜ ᱛᱮ ᱦᱩᱭ ᱟᱵᱚᱱᱟ᱾ ᱟᱨ ᱟᱞᱮ ᱡᱟᱦᱟᱸ ᱠᱟᱛᱷᱟ ᱞᱮ ᱨᱚᱲᱮᱫᱼᱟ, ᱱᱚᱣᱟ ᱠᱟᱛᱷᱟ ᱫᱚ ᱱᱤᱛᱚᱜ ᱞᱟᱹᱜᱤᱫ ᱫᱚ ᱵᱟᱞᱮ ᱨᱚᱲᱮᱫᱼᱟ᱾ ᱟᱞᱮ ᱱᱩᱠᱩ ᱡᱟᱦᱟᱸ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱩᱱᱠᱩ ᱞᱟᱹᱜᱤᱫ ᱞᱮ ᱨᱚᱲᱮᱫᱼᱟ᱾ ᱟᱭᱳ ᱵᱟᱵᱟ ᱦᱚᱸ ᱵᱟᱞᱮ ᱫᱩᱥᱟᱹᱣᱮᱫ ᱠᱚᱣᱟ, ᱪᱮ ᱡᱟᱹᱛᱤ ᱥᱟᱶᱛᱟ ᱵᱮᱵᱚᱥᱛᱷᱟ ᱨᱮᱱ ᱦᱚᱲ ᱦᱚᱸ ᱵᱟᱞᱮ ᱫᱩᱥᱟᱹᱣᱮᱫ ᱠᱚᱣᱟ᱾ ᱫᱩᱥᱟᱹᱣ ᱫᱚ ᱱᱚᱣᱟ ᱠᱷᱟᱹᱛᱤᱨ ᱵᱩᱡᱷᱟᱹᱜ ᱠᱟᱱᱟ, ᱡᱮᱦᱮᱛᱩ ᱟᱞᱮ ᱱᱩᱠᱩ ᱵᱟᱧᱪᱟᱣ ᱥᱟᱱᱟᱭᱮᱫ ᱞᱮᱭᱟ, ᱟᱵᱚᱨᱮᱱ ᱟᱜᱟᱢ ᱜᱟᱲᱟ, ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ, ᱱᱩᱠᱩ ᱵᱟᱧᱪᱟᱣ ᱥᱟᱱᱟᱭᱮᱫ ᱞᱮᱭᱟ᱾ ᱟᱹᱰᱤ ᱢᱟᱨᱟᱝ ᱰᱷᱚᱰᱟ ᱨᱮᱵᱚ ᱧᱩᱨ ᱟᱠᱟᱱᱟ, ᱛᱚᱯᱟ ᱵᱟᱹᱠᱤ ᱢᱮᱱᱟᱜᱼᱟ ᱟᱵᱚᱣᱟᱜ ᱡᱟᱹᱛᱤ ᱥᱟᱶᱛᱟ ᱵᱮᱵᱚᱥᱛᱷᱟ ᱛᱚᱯᱟᱜ ᱞᱟᱹᱜᱤᱫ᱾ ᱚᱱᱟ ᱦᱤᱥᱟᱹᱵ ᱛᱮ ᱨᱚᱲ ᱛᱮᱜᱮ ᱦᱩᱭ ᱟᱞᱮ ᱠᱟᱱᱟ᱾ ᱟᱨ ᱢᱩᱨᱢᱩ ᱦᱚᱲ ᱠᱟᱱᱟᱞᱮ, ᱡᱩᱫᱤ ᱱᱤᱛᱚᱜ ᱡᱩᱫᱤ ᱵᱟᱞᱮ ᱨᱚᱲ ᱠᱟᱜᱼᱟ, ᱟᱨᱦᱚᱸ 50 ᱥᱟᱞ ᱯᱚᱨᱮ ᱩᱱᱠᱩ ᱠᱚ ᱢᱮᱛᱟ ᱞᱮᱭᱟ, ᱟᱞᱮ ᱨᱮᱱ ᱜᱤᱫᱽᱨᱟᱹ, ᱤᱧᱤᱡ ᱜᱤᱫᱽᱨᱟᱹ ᱡᱮᱛᱮ ᱵᱮᱲᱮ 25 ᱵᱚᱨᱥᱚᱭ ᱦᱩᱭᱩᱜᱼᱟ, ᱩᱱ ᱡᱚᱠᱷᱚᱱ ᱮ ᱠᱩᱥᱪᱮᱱ ᱤᱧᱟᱭ, ᱢᱮᱛᱟᱹᱧᱟᱭ, "ᱵᱟᱵᱟ, ᱩᱱ ᱡᱚᱠᱷᱚᱱ ᱫᱚ ᱚᱠᱟᱨᱮᱢ ᱛᱟᱦᱮᱸᱭᱟ ᱟᱢ ᱫᱚ? ᱤᱧ ᱞᱟᱹᱜᱤᱫ ᱪᱮᱫ ᱮᱢ ᱠᱟᱹᱢᱤ ᱦᱚᱴᱚ ᱟᱠᱟᱫᱟ? ᱩᱠᱩᱨᱤᱡ ᱥᱠᱩᱞ, ᱩᱠᱩᱨᱤᱡ ᱠᱚᱞᱮᱡᱽ? ᱪᱮᱫ ᱤᱧ ᱚᱞ ᱞᱮᱭᱟ?" ᱩᱱ ᱡᱚᱠᱷᱚᱱ ᱠᱩᱞᱤᱧ ᱡᱚᱠᱷᱚᱱ ᱤᱧ ᱪᱮᱫ ᱡᱚᱵᱟᱵ ᱤᱧ ᱮᱢᱟᱭᱟ? ᱟᱯᱮ ᱱᱤᱛᱚᱜ ᱤᱧ ᱵᱟᱵᱟ ᱠᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱚᱧ ᱠᱩᱞᱤᱭᱮᱫ ᱠᱚᱣᱟ, ᱟᱪᱪᱷᱟ, ᱟᱵᱚᱣᱟᱜ ᱵᱮᱵᱚᱥᱛᱷᱟ ᱟᱫᱚ ᱚᱠᱟᱭᱮᱱᱟ? ᱢᱟᱹᱡᱷᱤ ᱯᱟᱨᱜᱟᱱᱟ ᱠᱚ ᱚᱠᱟᱭᱮᱱᱟ? ᱱᱤᱛᱚᱜ ᱢᱟ ᱵᱟᱞᱮ ᱧᱮᱞᱮᱫ ᱠᱚᱣᱟ, ᱟᱹᱛᱩ ᱫᱤᱥᱚᱢ ᱨᱮ ᱦᱚᱲ ᱵᱟᱠᱚ ᱫᱩᱲᱩᱵ ᱫᱟᱲᱮᱭᱟᱜ ᱠᱟᱱᱟ, ᱜᱤᱫᱽᱨᱟᱹ ᱦᱚᱸ ᱥᱠᱩᱞ ᱠᱚᱞᱮᱡᱽ ᱵᱟᱠᱚ ᱪᱟᱞᱟᱜ ᱠᱟᱱᱟ᱾ ᱡᱩᱫᱤ ᱚᱞᱚᱜ ᱟᱭᱳ ᱵᱟᱵᱟ ᱠᱚ ᱵᱷᱮᱡᱟᱭ ᱠᱟᱱᱟ, ᱦᱤᱱᱫᱤ, ᱤᱝᱞᱤᱥ, ᱩᱲᱤᱭᱟ ᱛᱮᱫᱚᱭ ᱚᱞᱚᱜ ᱠᱟᱱᱟ, ᱥᱟᱱᱛᱟᱲ ᱛᱮ ᱚᱞᱚᱜ ᱮᱢ ᱢᱮᱛᱟᱭ ᱵᱮᱲᱟ ᱨᱮᱫᱚ ᱚᱠᱟ ᱥᱮᱫ ᱮ ᱰᱚᱭᱞᱟᱝ ᱮᱱᱟ, ᱩᱱᱤ ᱟᱨ ᱵᱟᱢ ᱧᱟᱢᱮᱭᱟ᱾ ᱦᱟᱱᱮ ᱫᱟᱹᱲ ᱠᱮᱜᱼᱟᱭ ᱚᱠᱟᱛᱮ? ᱛᱟᱢᱤᱞᱱᱟᱰᱩ, ᱫᱤᱞᱞᱤ, ᱵᱚᱢᱵᱮ, ᱠᱟᱞᱠᱟᱛᱟ, ᱜᱚᱴᱟᱭ ᱫᱟᱹᱲ ᱠᱮᱜᱼᱟ᱾ ᱚᱞᱪᱤᱠᱤ ᱫᱚ ᱦᱟᱸᱰᱮ ᱫᱚ ᱵᱟᱭ ᱵᱟᱧᱪᱟᱣᱟ, ᱥᱚᱦᱚᱨ ᱵᱟᱡᱟᱨ ᱱᱟᱜᱟᱨ ᱨᱮᱫᱚ ᱵᱟᱭ ᱵᱟᱧᱪᱟᱣᱟ, ᱡᱟᱹᱛᱤ ᱥᱟᱶᱛᱟ ᱫᱚ ᱵᱟᱭ ᱵᱟᱧᱪᱟᱣᱟ ᱥᱚᱦᱚᱨ ᱱᱟᱜᱟᱨ ᱵᱟᱡᱟᱨ ᱨᱮᱫᱚ᱾ ᱵᱟᱧᱪᱟᱣᱟ ᱡᱩᱫᱤ ᱱᱚᱰᱮ ᱟᱹᱛᱩ ᱫᱤᱥᱚᱢ ᱨᱮ ᱵᱟᱧᱪᱟᱣᱟ, ᱟᱨ ᱮᱴᱟᱜ ᱨᱮᱫᱚ ᱵᱟᱭ ᱵᱟᱧᱪᱟᱣᱟ᱾ ᱚᱱᱟᱛᱮ ᱟᱹᱛᱩ ᱫᱤᱥᱚᱢ ᱚᱠᱟ ᱞᱮᱠᱟᱨᱮ ᱥᱚᱡᱷᱮᱜᱼᱟ, ᱚᱱᱟ ᱞᱟᱹᱜᱤᱫ ᱦᱚᱨ ᱫᱤᱥᱟᱹ ᱞᱟᱹᱞᱟᱹᱭ ᱜᱮ ᱟᱞᱮ ᱫᱚᱞᱮ ᱩᱫᱩᱜ ᱜᱮᱞᱮ ᱵᱟᱰᱟᱭᱟ᱾ ᱱᱚᱜᱼᱚ ᱱᱟ ᱞᱮᱠᱟ ᱛᱮᱜᱮ ᱠᱟᱹᱢᱤ ᱵᱚ ᱮᱦᱚᱵᱟ᱾ ᱡᱟᱦᱟᱸ ᱥᱤᱥᱴᱮᱢ ᱠᱤᱱ ᱪᱮᱞᱮᱧᱡᱽ ᱟᱠᱟᱫ, ᱱᱤᱛᱚᱜ ᱥᱳᱥᱟᱞ ᱢᱤᱰᱤᱭᱟ ᱨᱮᱦᱚᱸ ᱯᱮ ᱵᱟᱰᱟᱭ ᱜᱮᱭᱟ, ᱥᱳᱥᱟᱞ ᱢᱤᱰᱤᱭᱟ ᱨᱮᱵᱚ ᱵᱟᱰᱟᱭ ᱜᱮᱭᱟ᱾ ᱱᱩᱭ ᱡᱟᱦᱟᱸᱭ ᱦᱩᱭᱩᱜ ᱠᱟᱱᱟ ᱡᱤᱛᱩ ᱢᱩᱱᱰᱟ, ᱵᱮᱝᱠᱤᱝ ᱥᱤᱥᱴᱮᱢ ᱮ ᱪᱮᱞᱮᱧᱡᱽ ᱠᱮᱜᱼᱟ᱾ ᱡᱤᱛᱩ ᱢᱩᱱᱰᱟ ᱦᱟᱜ ᱠᱷᱚᱵᱚᱨ ᱯᱮ ᱟᱸᱡᱚᱢ ᱵᱟᱲᱟ ᱟᱠᱟᱫ ᱪᱮ ᱵᱟᱝᱟ? ᱥᱳᱥᱟᱞ ᱢᱤᱰᱤᱭᱟ ᱨᱮ ᱯᱮ ᱧᱮᱞ ᱟᱠᱟᱫ ᱪᱮ ᱵᱟᱝᱟ? ᱡᱤᱛᱩ ᱢᱩᱱᱰᱟ ᱯᱩᱨᱟᱹ ᱵᱮᱝᱠᱤᱝ ᱥᱤᱥᱴᱮᱢ ᱚᱴᱟᱝᱚᱜ ᱞᱟᱹᱜᱤᱫ, ᱨᱤᱡᱟᱨᱵᱷ ᱵᱮᱝᱠ ᱥᱤᱥᱴᱮᱢ, ᱡᱟᱦᱟᱸ ᱴᱟᱠᱟ ᱯᱩᱭᱥᱟᱹ, ᱵᱮᱝᱠ, ᱯᱷᱟᱭᱱᱟᱱᱥ, ᱡᱟᱦᱟᱸ ᱠᱚ ᱠᱚᱱᱴᱨᱳᱞ ᱮᱜᱼᱟ, ᱚᱱᱟ ᱴᱳᱴᱟᱞ ᱥᱤᱥᱴᱮᱢ ᱪᱮᱞᱮᱧᱡᱽ ᱟᱠᱟᱫ ᱚᱴᱟᱝᱚᱜ ᱞᱟᱹᱜᱤᱫ᱾ ᱟᱵᱚ ᱵᱚ ᱢᱮᱱᱟ ᱴᱟᱠᱟ ᱯᱩᱭᱥᱟᱹ ᱜᱮ ᱡᱚᱛᱚ ᱠᱷᱚᱱ ᱢᱟᱨᱟᱝ ᱫᱷᱚᱱ᱾ ᱟᱞᱚ ᱵᱚ ᱮᱲᱮᱜ ᱢᱟ᱾ 2016 ᱨᱮ ᱯᱨᱚᱫᱷᱟᱱ ᱢᱚᱱᱛᱨᱤ ᱡᱮᱛᱮ ᱵᱮᱲᱮ ᱦᱮᱡ ᱮᱱᱟᱭ, ᱱᱳᱴ ᱵᱚᱱᱫᱤ ᱜᱚᱫ ᱠᱟᱫᱟᱭ, ᱛᱤᱱᱟᱹᱜ ᱨᱮᱸᱜᱮᱡ ᱚᱨᱮᱡ ᱴᱩᱣᱟᱹᱨ ᱱᱟᱪᱟᱨ ᱱᱤᱫᱷᱟᱹᱱ ᱦᱚᱲ ᱠᱚ ᱢᱩᱥᱠᱤᱞ ᱟᱠᱟᱱᱟ, ᱚᱱᱟ ᱫᱚᱵᱚ ᱧᱮᱞ ᱟᱠᱟᱫ ᱜᱮᱭᱟ ᱢᱮᱫ ᱛᱮ᱾ ᱚᱱᱟ ᱯᱩᱭᱥᱟᱹ ᱯᱟᱹᱪᱷᱞᱟᱹ ᱨᱮ ᱟᱞᱚ ᱵᱚ ᱫᱟᱹᱲ ᱢᱟ᱾ ᱡᱟᱦᱟᱸᱭ ᱟᱹᱛᱩ ᱫᱤᱥᱚᱢ ᱵᱟᱹᱜᱤ ᱠᱟᱛᱮ ᱥᱚᱦᱚᱨ ᱵᱟᱡᱟᱨ ᱨᱮᱵᱚ ᱢᱮᱱᱮᱫᱼᱟ, ᱪᱟᱠ ᱪᱟᱠ ᱟᱹᱰᱤ ᱪᱮᱨᱦᱟ ᱧᱮᱞᱚᱜ ᱠᱟᱱᱟ, ᱨᱚᱝᱜᱤᱱ ᱫᱩᱱᱤᱭᱟᱹ᱾ ᱥᱚᱦᱚᱨ ᱵᱟᱡᱟᱨ ᱠᱷᱚᱱ ᱵᱚᱨᱚᱝ ᱨᱩᱣᱟᱹᱲ ᱡᱚᱝ ᱢᱟ, ᱟᱹᱛᱩ ᱫᱤᱥᱚᱢ ᱨᱮ ᱱᱟᱯᱟᱭ ᱱᱤᱨᱟᱹᱭ ᱥᱚᱨᱮᱥ ᱨᱮ ᱢᱮᱱᱟᱜ ᱵᱚᱱᱟ, ᱪᱮᱨᱦᱟ ᱨᱮ ᱢᱮᱱᱟᱜ ᱵᱚᱱᱟ᱾ ᱟᱨ ᱱᱚᱣᱟ ᱠᱟᱛᱷᱟ ᱫᱚ ᱥᱩᱢᱩᱝ ᱟᱵᱚ ᱱᱚᱰᱮ ᱵᱚ ᱫᱩᱲᱩᱵ ᱟᱠᱟᱱᱟ, ᱤᱱᱠᱩ ᱮᱠᱞᱟ ᱞᱟᱹᱜᱤᱫ ᱫᱚ ᱵᱟᱹᱧ ᱢᱮᱱᱮᱫᱼᱟ, ᱯᱩᱨᱟᱹ ᱵᱷᱟᱨᱚᱛ ᱡᱟᱠᱟᱛ, ᱯᱩᱨᱟᱹ ᱫᱮᱥ ᱫᱤᱥᱚᱢ, ᱫᱷᱟᱹᱨᱛᱤ ᱡᱟᱠᱟᱛ ᱦᱚᱲ ᱞᱟᱹᱜᱤᱫ ᱱᱚᱣᱟ ᱫᱚᱧ ᱞᱟᱹᱭᱮᱜᱼᱟ᱾ ᱚᱱᱟ ᱫᱚᱵᱚ ᱩᱭᱦᱟᱹᱨ ᱢᱟ᱾ ᱟᱨ ᱱᱚᱰᱮ ᱡᱤᱛᱩ ᱢᱩᱱᱰᱟ ᱡᱟᱦᱟᱸ ᱞᱮᱠᱟᱭ ᱠᱟᱹᱢᱤ ᱟᱠᱟᱫᱼᱟ, ᱚᱱᱟ ᱫᱚ ᱡᱚᱛᱚ ᱠᱷᱚᱱ ᱞᱟᱛᱟᱨ ᱜᱟᱱᱛᱟᱠ ᱨᱤᱱᱤᱡ ᱦᱚᱲ ᱠᱟᱱᱟᱭ᱾ ᱟᱨ ᱯᱩᱨᱟᱹ ᱥᱤᱥᱴᱮᱢ, ᱵᱷᱟᱨᱚᱛ ᱨᱮᱭᱟᱜ ᱡᱟᱦᱟᱸ ᱵᱮᱝᱠᱤᱝ ᱥᱤᱥᱴᱮᱢ, ᱵᱟᱝᱢᱟ ᱜᱚᱵᱷᱢᱮᱱᱴᱟᱜ ᱥᱤᱥᱴᱮᱢ, ᱚᱱᱟᱭ ᱪᱮᱞᱮᱧᱡᱽ ᱟᱠᱟᱫᱼᱟ᱾ ᱟᱨ ᱫᱟᱱᱚ ᱢᱟᱹᱡᱷᱤᱭᱟᱜ ᱠᱟᱛᱷᱟ ᱦᱚᱸᱵᱚ ᱵᱟᱰᱟᱭ ᱜᱮᱭᱟ᱾ ᱫᱟᱱᱚ ᱢᱟᱹᱡᱷᱤ 2016 ᱨᱮ ᱡᱮᱛᱮ ᱵᱮᱲᱮ ᱟᱡᱤᱡ ᱮᱨᱟ ᱜᱚᱡ ᱮᱱᱟᱭ ᱢᱮᱰᱤᱠᱮᱞ ᱨᱮ, ᱜᱚᱜ ᱜᱚᱜ ᱠᱟᱛᱮ 13 ᱠᱤᱞᱳᱢᱤᱴᱟᱨ ᱟᱡᱟᱜ ᱚᱲᱟᱜ ᱛᱮ ᱟᱹᱜᱩ ᱟᱠᱟᱫᱟ᱾ ᱩᱱᱤ ᱡᱟᱦᱟᱸᱭ ᱦᱩᱞᱥᱟᱹᱭ ᱞᱟᱹᱜᱤᱫ ᱛᱮ ᱱᱤᱛᱚᱜ ᱪᱟᱹᱞᱩᱭᱮᱱᱟ ᱥᱚᱨᱜᱚ ᱨᱚᱛᱷᱚ, ᱥᱚᱨᱜᱚ ᱨᱚᱛᱷᱚ ᱵᱟᱝᱢᱟ ᱢᱚᱦᱟᱯᱨᱚᱭᱟᱬ ᱜᱟᱹᱰᱤ, ᱰᱮᱰ ᱵᱚᱰᱤ ᱤᱫᱤ ᱟᱹᱜᱩᱭᱮᱫᱟᱭ ᱟᱹᱛᱩ ᱠᱷᱚᱱ, ᱡᱟᱦᱟᱸ ᱨᱮ ᱮᱠᱥᱤᱰᱮᱱᱴ ᱮᱱᱟ, ᱵᱟᱝᱢᱟ ᱢᱮᱰᱤᱠᱮᱞ ᱠᱚᱨᱮ ᱠᱚ ᱜᱩᱡᱩᱜ ᱠᱟᱱ ᱠᱷᱟᱱ ᱯᱷᱨᱤ ᱛᱮᱵᱚ ᱧᱟᱢᱮᱜᱼᱟ ᱥᱟᱨᱵᱷᱤᱥ᱾ ᱚᱱᱠᱟᱜᱮ ᱢᱤᱢᱤᱫᱴᱟᱝ ᱞᱟᱹᱲᱦᱟᱹᱭ ᱠᱟᱛᱮ ᱜᱮ ᱱᱚᱣᱟ ᱠᱚᱫᱚ ᱵᱚ ᱦᱟᱥᱚᱞ ᱟᱠᱟᱜᱼᱟ᱾ ᱫᱤᱱᱮᱥ ᱢᱩᱨᱢᱩᱣᱟᱜ ᱞᱟᱹᱲᱦᱟᱹᱭ ᱦᱚᱸᱯᱮ ᱵᱟᱰᱟᱭ ᱜᱮᱭᱟ᱾ ᱱᱚᱣᱟ ᱫᱚ ᱟᱵᱚᱣᱟᱜ ᱢᱮᱫ ᱥᱟᱢᱟᱝ ᱨᱮ ᱟᱨ ᱱᱤᱛᱚᱝ ᱚᱠᱛᱚ ᱨᱮ ᱦᱩᱭᱩᱜ ᱠᱟᱱᱟ᱾ ᱱᱤᱛᱚᱜ ᱨᱮ ᱧᱮᱞᱮᱜᱼᱟ ᱵᱚ, ᱚᱱᱟ ᱚᱱᱩᱥᱟᱨ ᱨᱮ ᱟᱵᱚ ᱥᱟᱯᱲᱟᱣ ᱠᱚᱢᱟ ᱵᱚ ᱟᱵᱚᱨᱮᱱ ᱜᱤᱫᱽᱨᱟᱹ ᱠᱚ᱾ ᱠᱟᱹᱴᱤᱡ ᱤᱱᱟᱹᱜ ᱫᱚᱵᱚ ᱞᱟᱹᱭᱚᱜᱼᱟ ᱠᱚ, ᱡᱟᱱᱟᱢ ᱟᱲᱟᱝ, ᱡᱟᱱᱟᱢ ᱟᱲᱟᱝ ᱫᱚ ᱱᱤᱫᱷᱟᱹᱱ ᱱᱟᱪᱟᱨ ᱨᱮᱦᱚᱸ ᱚᱱᱟ ᱛᱮᱜᱮ ᱥᱮᱬᱟᱦᱟ᱾ ᱱᱚᱣᱟ ᱫᱚᱠᱚ ᱢᱮᱱ ᱟᱠᱟᱫᱼᱟ, ᱡᱚᱛᱚ ᱦᱚᱲ ᱜᱮᱠᱚ ᱢᱮᱱ ᱟᱠᱟᱫᱼᱟ, ᱟᱵᱚᱨᱮᱱ ᱢᱟᱨᱟᱝ ᱢᱟᱨᱟᱝ ᱡᱟᱦᱟᱸ ᱯᱩᱨᱵᱚ ᱯᱩᱨᱩᱥ ᱢᱮᱱᱟᱜ ᱠᱚᱣᱟ, ᱠᱤᱱᱛᱩ ᱚᱱᱟ ᱠᱷᱚᱱ ᱵᱚ ᱥᱟᱦᱟᱭᱮᱫ ᱠᱚᱣᱟ᱾ ᱟᱵᱚᱣᱟᱜ ᱥᱮᱭᱟᱱ ᱠᱷᱟᱹᱛᱤᱨ ᱪᱚ, ᱟᱵᱚᱣᱟᱜ ᱞᱮᱞᱦᱟ ᱠᱷᱟᱹᱛᱤᱨ ᱪᱚ, ᱟᱵᱚᱣᱟᱜ ᱢᱩᱨᱩᱠ ᱫᱚᱥᱟ ᱠᱷᱟᱹᱛᱤᱨ ᱪᱚ, ᱰᱷᱮᱨ ᱵᱚ ᱟᱹᱠᱤᱞ ᱵᱤᱥᱛᱤᱭᱮᱱ ᱠᱷᱟᱹᱛᱤᱨ ᱪᱚᱝ, ᱡᱟᱱᱟᱢ ᱟᱲᱟᱝ ᱫᱚᱵᱚ ᱫᱮᱭᱟ ᱠᱟᱜ ᱠᱟᱱᱟ᱾ ᱚᱱᱟ ᱠᱚ ᱟᱞᱚ ᱦᱩᱭᱩᱜ ᱢᱟ, ᱱᱚᱣᱟ ᱫᱚ ᱟᱹᱛᱩ ᱫᱤᱥᱚᱢ ᱨᱮᱭᱟᱜ ᱠᱟᱛᱷᱟ ᱠᱟᱱᱟ᱾ ᱚᱱᱟ ᱞᱮᱠᱟᱛᱮ ᱠᱟᱹᱢᱤ ᱪᱟᱞᱟᱜ ᱠᱟᱱᱟ ᱟᱨ ᱵᱮᱵᱚᱥᱛᱷᱟ ᱨᱮᱭᱟᱜ ᱞᱟᱹᱲᱦᱟᱹᱭ ᱠᱟᱱᱟ ᱱᱚᱣᱟ ᱫᱚ᱾ ᱥᱩᱢᱩᱝ ᱤᱧ ᱪᱮ ᱟᱢᱟᱜ ᱨᱮᱭᱟᱜ ᱞᱟᱹᱲᱦᱟᱹᱭ ᱫᱚ ᱵᱟᱝ ᱠᱟᱱᱟ, ᱱᱚᱣᱟ ᱫᱚ ᱵᱮᱵᱚᱥᱛᱷᱟ ᱪᱮ ᱪᱟᱹᱠᱨᱤᱭᱟᱹ ᱠᱚᱣᱟᱜ ᱠᱟᱛᱷᱟ ᱦᱚᱸ ᱱᱚᱰᱮ ᱨᱟᱠᱟᱵ ᱠᱟᱱᱟ᱾ ᱩᱱᱠᱩ ᱦᱚᱸᱞᱮ ᱫᱩᱥᱟᱹᱣᱮᱫ ᱠᱚᱜᱮᱭᱟ᱾ ᱪᱤᱠᱟᱹᱛᱮ ᱩᱱᱠᱩᱣᱟᱜ ᱦᱚᱸ ᱜᱟᱹᱞᱛᱤ ᱢᱮᱱᱟᱜᱼᱟ, ᱟᱞᱮᱭᱟᱜ ᱦᱚᱸ ᱜᱟᱹᱞᱛᱤ ᱵᱟᱹᱱᱩᱜᱼᱟ ᱢᱮᱱᱛᱮ ᱫᱚ ᱵᱟᱞᱮ ᱢᱮᱱᱮᱜᱼᱟ, ᱟᱞᱮᱭᱟᱜ ᱦᱚᱸ ᱜᱟᱹᱞᱛᱤ ᱢᱮᱱᱟᱜ ᱜᱮᱭᱟ, ᱢᱮᱱᱟᱜ ᱜᱮᱭᱟ ᱟᱞᱮᱭᱟᱜ ᱦᱚᱸ᱾ ᱮᱱᱦᱚᱸ ᱞᱟᱹᱭ ᱫᱚ ᱥᱚᱫᱚᱨ ᱠᱟᱱ ᱜᱮᱭᱟ᱾ ᱪᱤᱠᱟᱹᱛᱮ ᱱᱩᱠᱩ ᱥᱟᱹᱠᱷᱤ ᱢᱮᱱᱟᱜ ᱠᱚᱣᱟ, ᱱᱚᱣᱟ ᱦᱟᱭ ᱦᱟᱣᱟ ᱨᱤᱢᱤᱞ, ᱜᱤᱫᱽᱨᱟᱹ ᱯᱤᱫᱽᱨᱟᱹ ᱡᱚᱛᱚ ᱦᱚᱲ ᱢᱮᱱᱟᱜ ᱠᱚᱣᱟ᱾ ᱤᱧᱟᱹᱜ ᱜᱟᱹᱞᱛᱤ ᱤᱧᱤᱧ ᱞᱟᱹᱭᱮᱫ ᱜᱮᱭᱟ ᱟᱨᱤᱧ ᱥᱣᱤᱠᱟᱨᱮᱫ ᱜᱮᱭᱟ, ᱤᱧᱟᱹᱜ ᱜᱟᱹᱞᱛᱤ ᱦᱚᱸᱧ ᱥᱚᱡᱷᱮ ᱜᱮᱭᱟ᱾ ᱛᱚᱵᱮ ᱟᱭᱳ ᱵᱟᱵᱟ ᱠᱚ ᱡᱩᱫᱤ ᱜᱟᱹᱞᱛᱤᱢ ᱩᱫᱩᱜ ᱟᱠᱚ ᱠᱷᱟᱱ ᱵᱟᱠᱚ ᱥᱩᱨᱩᱜᱼᱟ, ᱵᱟᱠᱚ ᱥᱩᱨᱩᱜᱼᱟ᱾ ᱱᱤᱛᱚᱜ ᱟᱹᱛᱩ ᱫᱤᱥᱚᱢ ᱨᱮ ᱵᱟᱠᱚ ᱫᱩᱲᱩᱵ ᱠᱟᱱᱟ ᱟᱭᱳ ᱵᱟᱵᱟ᱾ ᱚᱱᱟ ᱫᱚ ᱟᱞᱮᱭᱟᱜ ᱫᱩᱠ ᱠᱟᱱᱟ᱾ ᱤᱱᱟᱹᱜ ᱜᱮ, ᱵᱤᱥᱛᱤ ᱠᱟᱛᱷᱟ ᱤᱧ ᱵᱟᱹᱧ ᱥᱚᱫᱚᱨᱟ᱾ ᱡᱮᱦᱮᱛᱩ ᱟᱵᱚᱣᱟᱜ ᱞᱟᱹᱲᱦᱟᱹᱭ ᱠᱟᱱᱟ, ᱞᱟᱹᱲᱦᱟᱹᱭ ᱞᱟᱹᱜᱤᱫ ᱛᱮ ᱟᱵᱚ ᱥᱟᱯᱲᱟᱣ ᱛᱮᱜᱮ ᱦᱩᱭ ᱟᱵᱚᱱᱟ᱾ ᱟᱵᱚᱨᱮᱱ ᱜᱤᱫᱽᱨᱟᱹ ᱠᱚ, ᱟᱵᱚ ᱢᱟᱵᱚ ᱫᱟᱱᱟᱝᱚᱜᱼᱟ, ᱛᱚᱵᱮ ᱜᱤᱫᱽᱨᱟᱹ ᱟᱨᱦᱚᱸ ᱟᱹᱰᱤ ᱜᱟᱱ ᱰᱷᱚᱰᱟ ᱨᱮᱵᱚ ᱧᱩᱨ ᱦᱚᱴᱚ ᱠᱟᱠᱚᱣᱟ᱾ ᱚᱱᱟ ᱠᱷᱚᱱ ᱪᱮᱸᱜᱷᱟ ᱪᱤᱨᱜᱟᱹᱞ ᱵᱚ ᱛᱟᱦᱮᱱ᱾